ᱰᱷᱤᱝᱠᱤ ᱞᱮᱵᱮᱫ ᱠᱚᱫᱚ ᱚᱱᱟ ᱥᱟᱰᱮ ᱠᱚ ᱡᱚᱛᱚᱧ ᱴᱷᱤᱠᱟᱹ ᱪᱟᱵᱟ ᱞᱮᱫ ᱛᱟᱦᱮᱸᱫ᱾ ᱪᱮᱫ ᱞᱮᱠᱟ ᱥᱟᱰᱮ? ᱵᱟᱹᱦᱩᱣᱟᱱ ᱠᱚᱲᱟ ᱪᱮᱫ ᱞᱮᱠᱟ ᱠᱚ ᱞᱮᱵᱮᱫᱟ, ᱪᱷᱟᱹᱲᱩᱭ ᱠᱩᱲᱤ ᱪᱮᱫ ᱞᱮᱠᱟ, ᱰᱟᱺᱜᱩᱣᱟᱹ ᱠᱩᱲᱤ ᱪᱮᱫ ᱞᱮᱠᱟ, ᱡᱚᱛᱚᱣᱟᱜ ᱤᱧ ᱵᱟᱲᱟᱭᱟ᱾ ᱪᱮᱫ ᱞᱮᱠᱟ? ᱵᱟᱹᱦᱩᱣᱟᱱ ᱠᱚᱲᱟ ᱱᱚᱝᱠᱟ ᱠᱚ ᱞᱮᱵᱮᱫᱟ, "ᱫᱮᱞᱟᱝ ᱢᱟᱹᱭ ᱯᱩᱨ ᱜᱟᱡᱟᱲ, ᱫᱮᱞᱟᱝ ᱢᱟᱹᱭ ᱯᱩᱨ ᱜᱟᱡᱟᱲ, ᱫᱮᱞᱟᱝ ᱢᱟᱹᱭ ᱯᱩᱨ ᱜᱟᱡᱟᱲ᱾" ᱚᱱᱠᱟ ᱥᱟᱰᱮᱭᱟ ᱰᱷᱤᱝᱠᱤ? ᱦᱮᱸ᱾ ᱵᱟᱯ ᱨᱮ᱾ ᱟᱹᱰᱤ ᱴᱟᱹᱦᱨᱤ ᱠᱚ ᱞᱮᱵᱮᱫᱟ᱾ ᱟᱨ ᱡᱩᱫᱤ ᱰᱟᱺᱜᱩᱣᱟᱹ ᱠᱩᱲᱤ ᱯᱟᱲᱟᱣ ᱟᱠᱟᱫ ᱰᱷᱤᱝᱠᱤ ᱛᱟᱢ, ᱦᱮᱸ᱾ ᱛᱟᱨ ᱦᱚᱲᱮᱡ ᱯᱩᱴᱷᱩᱡ, ᱦᱚᱲᱮᱡ ᱯᱩᱴᱷᱩᱡ, ᱦᱚᱲᱮᱡ ᱯᱩᱴᱷᱩᱡ᱾ ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱨ ᱠᱩᱲᱤ ᱡᱩᱫᱤ ᱠᱚᱲᱟ ᱥᱟᱶ ᱵᱟᱭ ᱨᱚᱲᱟ, ᱡᱟᱶᱟᱭᱚᱜᱼᱟᱭ ᱪᱮᱠᱟᱛᱮ? ᱡᱟᱦᱟᱸᱭ ᱠᱩᱲᱤ ᱛᱟᱞᱟᱝ ᱵᱟᱭ ᱨᱚᱲᱟ, ᱩᱱᱤ ᱫᱚ ᱵᱟᱭ ᱡᱟᱶᱟᱭ ᱠᱮᱭᱟ᱾ ᱡᱟᱶᱟᱭ ᱠᱮᱭᱟ ᱠᱚ ᱱᱮᱛᱟᱨ ᱫᱚ᱾ ᱦᱮᱸ? ᱮᱭᱟ, ᱩᱱᱤ ᱫᱚ ᱵᱟᱠᱚ ᱠᱩᱥᱤᱭᱟᱭᱟ, ᱢᱮᱱᱟ ᱠᱚ, "ᱱᱩᱭ ᱢᱟᱭ ᱠᱩᱸᱫᱤ ᱜᱮᱭᱟ᱾" ᱟᱸ ᱩᱸ ᱫᱚᱭ᱾ ᱚᱠᱟ ᱞᱮᱠᱟᱭ ᱜᱟᱞᱢᱟᱨᱟᱣ ᱩᱱᱤ ᱵᱟᱝ ᱤᱭᱟᱹᱭᱤᱡ ᱫᱚ, ᱵᱟᱝ ᱨᱚᱲᱤᱡ? ᱦᱮᱞᱳ᱾ ᱦᱮᱸ? ᱜᱟᱞᱢᱟᱨᱟᱣ ᱞᱮᱠᱟᱢ ᱵᱩᱡᱷᱟᱹᱣᱮ ᱠᱟᱱᱟ? ᱩᱱᱤ ᱢᱮᱱᱟ, ᱦᱚᱲᱢᱚ ᱯᱮᱨᱮᱡ ᱟᱡᱟᱨ ᱨᱩᱜᱤ ᱵᱟᱭ ᱵᱟᱹᱜᱤᱭᱟ ᱯᱩᱸᱜᱤ᱾ ᱦᱳᱭ᱾ ᱨᱟᱱ ᱚᱡᱷᱟ ᱥᱚᱛᱚ ᱛᱩᱞᱩᱡ ᱪᱮᱠᱟ ᱩᱱᱤ ᱫᱚᱢ ᱫᱩᱜᱤ? ᱵᱟᱢ ᱫᱩᱜ ᱫᱟᱲᱮᱭᱟᱭᱟ᱾ ᱦᱮᱸ? ᱵᱟᱢ ᱫᱩᱜ ᱫᱟᱲᱮᱭᱟᱭᱟ᱾ ᱦᱳᱭ᱾ ᱨᱟᱱᱮ ᱨᱮᱦᱚᱸ ᱩᱱᱤ ᱢᱟ ᱨᱟᱱ ᱢᱟ ᱵᱟᱭ ᱠᱷᱟᱹᱛᱤᱨᱟᱜ ᱫᱚ᱾ ᱟᱨ ᱩᱱᱤᱢ ᱵᱮᱥ ᱫᱟᱲᱮᱭᱟᱭᱟ? ᱵᱟᱢ ᱵᱮᱥ ᱫᱟᱲᱮᱭᱟᱭᱟ᱾ ᱟᱹᱰᱤ ᱡᱚᱢᱟᱜ ᱧᱩᱣᱟᱜ ᱢᱟᱱᱚᱛ ᱵᱟᱝᱛᱮ ᱧᱟᱢ ᱧᱚᱜᱟᱜ ᱟᱢ ᱨᱩᱜᱤ᱾ ᱦᱳᱭ᱾ ᱟᱨ ᱯᱩᱭᱥᱟᱹ ᱯᱚᱛᱚᱨ ᱵᱟᱹᱱᱩᱜ ᱠᱷᱟᱱ ᱫᱚ ᱪᱮᱠᱟᱭ ᱛᱟᱦᱮᱱᱟ ᱵᱩᱜᱤ? ᱵᱟᱭ ᱛᱟᱦᱮᱱᱟ᱾ ᱪᱷᱟᱲᱟᱣ ᱞᱟᱹᱜᱤᱫ ᱛᱮ ᱞᱮᱠᱷᱟᱭᱟᱢ ᱜᱟᱸᱰᱟ ᱜᱟᱸᱰᱟ ᱵᱩᱥᱟᱹᱜ᱾ ᱦᱳᱭ᱾ ᱟᱨ ᱨᱩᱜᱤ ᱵᱟᱝᱜᱮ ᱪᱟᱵᱟᱜ ᱩᱱ ᱫᱚ ᱚᱡᱷᱟ ᱜᱮᱠᱚ ᱫᱩᱥᱟᱹᱜ᱾ ᱫᱩᱥᱟᱹᱜ ᱟᱠᱚᱭᱟ᱾ ᱦᱮᱸ᱾ ᱱᱮᱛᱟᱨ ᱢᱟ ᱟᱡᱟᱨ ᱵᱮᱢᱟᱨ ᱢᱟ ᱥᱟᱥᱛᱟ ᱪᱟᱵᱟ ᱟᱠᱟᱱ ᱫᱚ᱾ ᱟᱹᱰᱤ ᱡᱳᱨ ᱭᱟ᱾ ᱱᱮᱛᱟᱨ ᱨᱮᱦᱮᱫ ᱥᱮᱸᱫᱮᱨ ᱨᱟᱱ ᱚᱠᱚᱭ ᱦᱚᱸ ᱵᱟᱠᱚ ᱠᱩᱥᱤᱭᱟᱜ ᱠᱟᱱᱟ᱾ ᱟᱪᱪᱷᱟ᱾ ᱡᱟᱦᱟᱸᱭ ᱜᱮ ᱞᱟᱹᱭᱟᱢ ᱠᱟᱱᱟᱭ ᱥᱩᱞᱩᱡ ᱚᱰᱚᱠᱚᱜ ᱨᱮᱦᱚᱸ ᱢᱮᱰᱤᱠᱟᱞᱮᱢ ᱤᱫᱤᱭᱮ ᱠᱟᱱᱟ᱾ ᱦᱳᱭ᱾ ᱵᱟᱠᱷᱟᱱ ᱫᱚ ᱚᱱᱟ ᱠᱚᱨᱮᱱᱟᱜ ᱫᱚ ᱥᱮᱫᱟᱭ ᱫᱚ ᱛᱟᱞᱟᱝ ᱨᱟᱱ ᱢᱩᱨᱜᱟᱹᱱ ᱫᱚ ᱱᱚᱣᱟ ᱵᱟᱲᱜᱮ ᱡᱷᱟᱲᱜᱮ ᱠᱚᱨᱮ ᱜᱮ᱾ ᱟᱪᱪᱷᱟ᱾ ᱚᱱᱟ ᱛᱮᱜᱮ ᱛᱟᱞᱟᱝ ᱱᱮᱛᱟᱨ ᱢᱟ ᱡᱚᱛᱚ ᱞᱮᱠᱟᱱᱟᱜ ᱤᱰᱞᱤ ᱠᱚ ᱪᱮ ᱪᱮᱫ ᱠᱚ ᱠᱷᱟᱨᱟᱯᱚᱜ ᱠᱟᱱ ᱛᱟᱵᱚ᱾ ᱡᱚᱛᱚ ᱦᱚᱲᱟᱜ ᱜᱮ ᱢᱮᱱᱟ, "ᱪᱤᱠᱟᱹᱭᱮᱱᱟ, ᱜᱚᱡ ᱮᱱ ᱫᱚᱭ?" ᱢᱮᱱᱟ, "ᱤᱰᱞᱤ ᱠᱷᱟᱨᱟᱯ ᱮᱱᱟ᱾" ᱤᱰᱞᱤ ᱪᱮ ᱪᱮᱫ ᱠᱚ ᱢᱮᱛᱟᱜ ᱫᱚ? ᱦᱳᱭ, ᱠᱤᱰᱱᱤ᱾ ᱚ, ᱠᱤᱰᱱᱤ᱾ ᱦᱮᱸ᱾ ᱤᱧ ᱢᱮᱱᱟ ᱤᱰᱞᱤ᱾ ᱟᱪᱪᱷᱟ᱾ ᱞᱟᱹᱭᱟᱢ ᱠᱟᱹᱱᱟᱹᱧ, ᱚᱱᱟ ᱛᱮᱜᱮ ᱱᱮᱛᱟᱨ ᱱᱟᱦᱟᱜ ᱵᱟᱹᱦᱩ ᱠᱩᱲᱤ ᱢᱟ ᱞᱚᱜᱚᱱ ᱵᱟᱛ ᱢᱟ ᱧᱟᱢᱮᱫ ᱠᱚ᱾ ᱟᱫᱚ ᱱᱮᱛᱟᱨ ᱢᱟ ᱦᱩᱲᱩ ᱦᱩᱲᱩᱝ ᱦᱚᱸᱠᱚ ᱵᱚᱱᱫ ᱠᱮᱫ ᱫᱚ᱾ ᱦᱩᱲᱩ ᱦᱩᱲᱩᱝ ᱦᱚᱸ᱾ ᱱᱮᱛᱟᱨ ᱢᱟ ᱠᱚᱲᱟ ᱦᱩᱲᱩᱝᱟᱜ ᱠᱚ ᱡᱚᱢᱮᱫ᱾ ᱠᱩᱲᱤ? ᱠᱩᱲᱤ ᱠᱚ ᱦᱩᱲᱩᱝᱮᱫ ᱨᱮ ᱱᱮᱛᱟᱨ ᱵᱟᱠᱷᱟᱱ ᱯᱟᱹᱦᱤᱞ ᱫᱚ ᱞᱟᱹᱭᱟᱢ ᱠᱟᱹᱱᱟᱹᱧ, ᱠᱩᱲᱤ ᱜᱮᱠᱚ ᱦᱩᱲᱩᱝᱟ᱾ ᱦᱮᱸ᱾ ᱟᱞᱮ ᱢᱟ ᱰᱷᱤᱝᱠᱤ ᱞᱮ ᱫᱚᱦᱚ ᱞᱮᱜᱼᱟ, ᱞᱟᱹᱭᱟᱢ ᱠᱟᱹᱱᱟᱹᱧ, ᱠᱷᱟᱹᱞᱤ ᱜᱚᱴᱟ ᱧᱤᱫᱟᱹ ᱠᱚ ᱫᱷᱟᱯᱟᱲ ᱫᱷᱟᱯᱟᱲᱟ᱾ ᱦᱳᱭ, ᱜᱚᱴᱟ ᱧᱤᱫᱟᱹ ᱩᱛᱟᱹᱨ ᱫᱚ ᱵᱟᱝᱟ᱾ ᱦᱳᱭ, ᱥᱤᱢ ᱨᱟᱜ ᱠᱷᱚᱱ᱾ ᱥᱤᱢ ᱨᱟᱜ ᱠᱷᱚᱱ ᱫᱚ ᱡᱟᱹᱯᱤᱫ ᱜᱮ ᱵᱟᱢ ᱡᱟᱹᱯᱤᱫ ᱠᱮᱭᱟ᱾ ᱟᱨ ᱟᱞᱮ ᱟᱹᱛᱩ ᱢᱟ ᱦᱩᱰᱤᱧ ᱦᱩᱰᱤᱧ ᱴᱟᱢᱟᱠ ᱫᱚ᱾ ᱦᱩᱰᱤᱧ ᱴᱟᱢᱟᱠ ᱠᱷᱟᱱ ᱫᱚ ᱥᱟᱸᱜᱮ ᱠᱩᱲᱤ ᱠᱚ ᱛᱟᱦᱮᱱᱟ᱾ ᱪᱮᱫ ᱞᱮᱠᱟ ᱨᱮ? ᱮᱭᱟ, ᱟᱹᱰᱤ ᱡᱷᱟᱹᱞ ᱨᱤᱱ ᱠᱚᱲᱟ ᱢᱟ ᱵᱟᱠᱚ ᱟᱸᱡᱚᱢ ᱫᱚ ᱥᱟᱰᱮ ᱢᱟ᱾ ᱚᱦᱚ᱾ ᱮᱱᱠᱷᱟᱱ ᱥᱟᱺᱜᱤᱧ ᱠᱚᱲᱟ ᱫᱚ ᱵᱟᱠᱚ ᱦᱤᱡᱩᱜᱼᱟ᱾ ᱟᱨ ᱚᱠᱟ ᱨᱮᱠᱚ ᱡᱟᱶᱟᱭ ᱫᱟᱲᱮᱭᱟᱜ ᱠᱟᱱᱟ ᱠᱩᱲᱤ? ᱮᱱᱠᱷᱟᱱ ᱡᱚᱛᱚ ᱠᱚ ᱛᱟᱦᱮᱸ ᱟᱠᱟᱱ ᱜᱮᱭᱟ᱾ ᱡᱳᱨ ᱠᱚ ᱦᱩᱲᱩᱝᱟ ᱛᱟᱞᱟᱝ, ᱞᱟᱹᱭᱟᱢ ᱠᱟᱹᱱᱟᱹᱧ, ᱥᱤᱢ ᱨᱟᱜ ᱠᱷᱚᱱ ᱜᱮ᱾ ᱰᱷᱤᱝᱠᱤ ᱠᱚ ᱦᱩᱲᱩᱝᱟ ᱪᱮ ᱦᱩᱲᱩ ᱠᱚ ᱦᱩᱲᱩᱝᱟ? ᱦᱳᱭ, ᱰᱷᱤᱝᱠᱤ ᱜᱮᱠᱚ ᱞᱮᱵᱮᱫᱟ᱾ ᱦᱩᱲᱩ ᱠᱚ ᱦᱩᱲᱩᱝᱟ᱾ ᱟᱨ ᱩᱱᱠᱩ ᱵᱟᱹᱦᱩᱣᱟᱱ ᱠᱚᱲᱟ ᱢᱟ, ᱵᱟᱹᱦᱩᱣᱟᱱ ᱠᱚᱲᱟ ᱫᱚ ᱩᱱᱟᱹᱜ ᱫᱷᱟᱯᱟᱲ ᱫᱚ ᱵᱟᱠᱚ ᱞᱮᱵᱮᱫ ᱫᱟᱲᱮᱭᱟᱜ ᱫᱚ᱾ ᱵᱟᱹᱦᱩᱣᱟᱱ ᱠᱚᱲᱟ ᱦᱚᱸᱠᱚ ᱦᱩᱲᱩᱝᱟ? ᱦᱮᱸ᱾ ᱦᱳᱭ, ᱟᱫᱚ ᱱᱟᱣᱟ ᱠᱚ ᱜᱤᱫᱽᱨᱟᱹ ᱵᱟᱵᱟ ᱠᱚᱜ ᱠᱷᱟᱱ, ᱯᱟᱹᱦᱤᱞ ᱫᱚ ᱚᱠᱟᱛᱮ, ᱱᱮᱛᱟᱨ ᱜᱮᱥᱮ ᱦᱚᱞᱚᱨ ᱢᱮᱱᱟᱜᱼᱟ᱾ ᱦᱚᱸ᱾ ᱯᱟᱹᱦᱤᱞ ᱫᱚ ᱦᱚᱞᱚᱨ ᱠᱚᱫᱚ ᱵᱟᱝ ᱛᱟᱦᱮᱸ ᱠᱟᱱᱟ᱾ ᱦᱳᱭ, ᱦᱳᱭ, ᱦᱳᱭ᱾ ᱤᱧ ᱫᱚ ᱰᱷᱤᱝᱠᱤ ᱞᱮᱵᱮᱫ ᱠᱚᱫᱚ, ᱚᱱᱟ ᱥᱟᱰᱮ ᱠᱚ ᱡᱚᱛᱚᱧ ᱴᱷᱤᱠᱟᱹ ᱪᱟᱵᱟ ᱞᱮᱫ ᱛᱟᱦᱮᱸᱫ᱾ ᱪᱮᱫ ᱞᱮᱠᱟ ᱥᱟᱰᱮ? ᱵᱟᱹᱦᱩᱣᱟᱱ ᱠᱚᱲᱟ ᱪᱮᱫ ᱞᱮᱠᱟ ᱠᱚ ᱞᱮᱵᱮᱫᱟ, ᱪᱷᱟᱹᱲᱩᱭ ᱠᱩᱲᱤ ᱪᱮᱫ ᱞᱮᱠᱟ, ᱰᱟᱺᱜᱩᱣᱟᱹ ᱠᱩᱲᱤ ᱪᱮᱫ ᱞᱮᱠᱟ, ᱡᱚᱛᱚᱣᱟᱜ ᱤᱧ ᱵᱟᱲᱟᱭᱟ᱾ ᱪᱮᱫ ᱞᱮᱠᱟ? ᱵᱟᱹᱦᱩᱣᱟᱱ ᱠᱚᱲᱟ ᱱᱚᱝᱠᱟ ᱠᱚ ᱞᱮᱵᱮᱫᱟ, "ᱫᱮᱞᱟᱝ ᱢᱟᱹᱭ ᱯᱩᱨ ᱜᱟᱡᱟᱲ, ᱫᱮᱞᱟᱝ ᱢᱟᱹᱭ ᱯᱩᱨ ᱜᱟᱡᱟᱲ, ᱫᱮᱞᱟᱝ ᱢᱟᱹᱭ ᱯᱩᱨ ᱜᱟᱡᱟᱲ᱾" ᱚᱱᱠᱟ ᱥᱟᱰᱮᱭᱟ ᱰᱷᱤᱝᱠᱤ? ᱦᱮᱸ᱾ ᱵᱟᱯ ᱨᱮ᱾ ᱟᱹᱰᱤ ᱴᱟᱹᱦᱨᱤ ᱠᱚ ᱞᱮᱵᱮᱫᱟ᱾ ᱟᱨ ᱡᱩᱫᱤ ᱰᱟᱺᱜᱩᱣᱟᱹ ᱠᱩᱲᱤ ᱯᱟᱲᱟᱣ ᱟᱠᱟᱫ ᱰᱷᱤᱝᱠᱤ ᱛᱟᱢ, ᱦᱮᱸ᱾ ᱛᱟᱨ ᱦᱚᱲᱮᱡ ᱯᱩᱴᱷᱩᱡ, ᱦᱚᱲᱮᱡ ᱯᱩᱴᱷᱩᱡ, ᱦᱚᱲᱮᱡ ᱯᱩᱴᱷᱩᱡ᱾ ᱠᱷᱩᱵ ᱞᱟᱜᱮ ᱠᱚ ᱞᱮᱵᱮᱫ ᱫᱚ᱾ ᱦᱚᱸ᱾ ᱠᱷᱩᱵ ᱞᱟᱜᱮ, ᱞᱟᱹᱭᱟᱢ ᱠᱟᱹᱱᱟᱹᱧ, ᱨᱮᱥᱤᱝ ᱥᱟᱭᱠᱮᱞ ᱞᱮᱠᱟᱭ ᱯᱟᱭᱰᱮᱞᱟ᱾ ᱦᱚᱸ᱾ ᱟᱨ ᱡᱩᱫᱤ ᱪᱷᱟᱹᱲᱩᱭ ᱠᱩᱲᱤ ᱯᱟᱲᱟᱣ ᱢᱟᱭ, ᱠᱷᱟᱹᱞᱤ ᱠᱩᱰᱟᱹᱢ ᱨᱮ, ᱠᱩᱰᱟᱹᱢ ᱨᱮ, ᱠᱩᱰᱟᱹᱢ ᱨᱮ, ᱠᱩᱰᱟᱹᱢ ᱨᱮ᱾ ᱚᱱᱠᱟ ᱥᱟᱰᱮᱭᱟ? ᱦᱮᱸ᱾ ᱵᱟᱯᱨᱮ, ᱢᱚᱪᱟᱛᱮ ᱜᱟᱞᱢᱟᱨᱟᱣ ᱟᱠᱟᱫ ᱞᱮᱠᱟ ᱰᱷᱤᱝᱠᱤ ᱦᱚᱸᱭᱟ ᱥᱟᱰᱮ ᱜᱮᱭᱟ᱾ ᱱᱮᱛᱟᱨ ᱫᱚ ᱛᱟᱞᱟᱝ ᱵᱟᱛ ᱵᱮᱢᱟᱨ ᱫᱚ ᱠᱩᱲᱤ ᱟᱹᱰᱤ ᱞᱟᱜᱮ ᱜᱮ ᱧᱟᱢᱮᱫ ᱠᱚᱣᱟ᱾ ᱚᱱᱟ ᱜᱮᱭᱟ ᱤᱧ ᱯᱚᱥᱚᱸᱫ ᱵᱟᱲᱟᱭᱮᱫᱼᱟ᱾ ᱦᱮᱸ᱾ ᱟᱨ ᱫᱤᱱᱤᱠ ᱛᱮ ᱪᱮᱫ ᱵᱮᱢᱟᱨ ᱠᱚ ᱧᱟᱢ ᱠᱚᱣᱟ, ᱪᱮᱫ ᱦᱚᱸ ᱴᱷᱤᱠᱟᱹᱬ ᱵᱟᱹᱱᱩᱜᱼᱟ᱾ ᱟᱪᱪᱷᱟ, ᱪᱮᱫ ᱞᱮᱠᱟᱨᱮ ᱱᱚᱣᱟ ᱵᱮᱢᱟᱨ ᱥᱟᱥᱛᱟᱭᱮᱱᱟ, ᱵᱟᱛ ᱵᱮᱢᱟᱨ ᱠᱚᱫᱚ? ᱭᱟ, ᱵᱟᱛ ᱵᱮᱢᱟᱨ ᱱᱚᱣᱟ ᱠᱚ ᱪᱮᱫ ᱞᱮᱠᱟ? ᱚᱱᱮ ᱟᱢ ᱱᱤᱛᱚᱜ ᱮᱢ ᱞᱟᱹᱭ ᱠᱮᱜᱼᱟ, ᱰᱷᱤᱝᱠᱤ ᱦᱩᱲᱩᱝ ᱦᱚᱸᱠᱚ ᱵᱟᱹᱜᱤ ᱠᱮᱜᱼᱟ᱾ ᱦᱮᱸ᱾ ᱫᱟᱜ ᱫᱤᱯᱤᱞ ᱦᱚᱸᱠᱚ ᱵᱟᱹᱜᱤ ᱟᱠᱟᱜᱼᱟ᱾ ᱦᱳᱭ᱾ ᱱᱮᱛᱟᱨ ᱢᱟ ᱡᱚᱛᱚ ᱦᱚᱲ ᱫᱟᱜ ᱠᱚ ᱠᱷᱟᱹᱲ ᱟᱵᱚᱱ ᱠᱟᱱ᱾ ᱦᱳᱭ᱾ ᱦᱮᱸ? ᱯᱟᱹᱭᱤᱯ ᱛᱮ ᱫᱟᱜ ᱵᱟᱠᱚ ᱠᱷᱟᱹᱲ ᱟᱵᱚᱱ ᱠᱟᱱᱟ᱾ ᱦᱳᱭ, ᱚᱲᱟᱜ ᱟᱨ ᱚᱠᱟᱨᱮ ᱥᱮᱫᱟᱭ ᱞᱮᱠᱟ ᱦᱟᱱᱟ ᱰᱟᱹᱰᱤ ᱠᱩᱧ ᱫᱟᱜ ᱞᱩ ᱟᱹᱜᱩ, ᱦᱮᱸ? ᱚᱱᱠᱟ ᱦᱚᱸ ᱵᱟᱭ ᱦᱩᱭᱩᱜ ᱠᱟᱱᱟ᱾ ᱠᱩᱲᱤ ᱞᱟᱜᱮ ᱠᱚ ᱵᱟᱛ ᱵᱮᱢᱟᱨᱚᱜ ᱠᱟᱱᱟ᱾ ᱵᱟᱛᱚᱜ ᱵᱟᱠᱷᱟᱱ ᱫᱚ᱾ ᱦᱮᱸ? ᱟᱨ ᱥᱮᱫᱟᱭ ᱡᱟᱦᱟᱸ ᱨᱟᱱ ᱢᱩᱨᱜᱟᱹᱱ ᱠᱚ ᱵᱮᱵᱷᱟᱨ ᱞᱮᱜᱼᱟ, ᱦᱳᱭ᱾ ᱚᱱᱟ ᱞᱮᱠᱟ ᱱᱮᱛᱟᱨ ᱵᱟᱠᱚ ᱵᱮᱵᱷᱟᱨᱮᱜᱼᱟ᱾ ᱨᱮᱦᱮᱫ ᱥᱮᱸᱫ ᱨᱟᱱ᱾ ᱥᱮᱫᱟᱭ ᱫᱚ ᱵᱟᱱᱟ ᱩᱵ ᱛᱚᱞ ᱛᱮᱦᱚᱸ ᱛᱮ ᱞᱟᱹᱭᱟᱢ ᱠᱟᱹᱱᱟᱹᱧ, ᱨᱟᱵᱟᱝ ᱨᱩᱣᱟᱹ ᱪᱟᱵᱟᱜ ᱠᱟᱱ ᱛᱟᱦᱮᱸᱫ᱾ ᱦᱮᱸ? ᱱᱮᱛᱟᱨ ᱟᱨ ᱵᱟᱱᱟ ᱩᱵ, ᱦᱚᱲ ᱩᱵ ᱮᱢ ᱛᱚᱞᱟᱜ ᱨᱮᱦᱚᱸ ᱵᱟᱭ ᱪᱟᱵᱟᱜᱼᱟ᱾ ᱟᱪᱪᱷᱟ᱾ ᱵᱟᱭ ᱪᱟᱵᱟᱜᱼᱟ᱾ ᱦᱮᱸ? ᱟᱨ ᱱᱮᱛᱟᱨ ᱛᱟᱞᱟᱝ ᱥᱮᱫᱟᱭ ᱵᱩᱰᱷᱤ ᱮᱨᱟ ᱡᱟᱦᱟᱸ ᱞᱮᱠᱟ ᱨᱟᱱ ᱢᱩᱨᱜᱟᱹᱱ ᱢᱟᱱᱟᱢᱟᱱᱛᱤ ᱛᱟᱦᱮᱸ ᱠᱟᱱᱟ, ᱦᱚᱸ᱾ ᱱᱮᱛᱟᱨ ᱵᱟᱹᱦᱩ ᱠᱩᱲᱤ ᱚᱱᱟ ᱛᱟᱞᱟᱝ ᱵᱟᱠᱚ ᱢᱟᱱᱟᱢᱟᱱᱛᱤᱭᱮᱜᱼᱟ᱾ ᱯᱟᱹᱦᱤᱞᱟᱜ ᱨᱟᱱ᱾ ᱦᱮᱸ᱾ ᱱᱮᱛᱟᱨ ᱧᱮᱞ ᱠᱚᱢ ᱥᱮ, ᱡᱚᱛᱚ ᱵᱟᱹᱦᱩ ᱠᱩᱲᱤ ᱫᱩᱲᱩᱵ ᱠᱟᱛᱮ ᱠᱚ ᱨᱟᱪᱟᱭᱮᱜᱼᱟ᱾ ᱟᱪᱪᱷᱟ᱾ ᱟᱨ ᱚᱸᱰᱮ ᱪᱮᱫ ᱵᱟᱫ ᱪᱟᱵᱟᱜᱼᱟ? ᱦᱮᱸ᱾ ᱥᱮᱫᱟᱭ ᱵᱩᱰᱷᱤ ᱮᱨᱟ ᱧᱮᱞ ᱠᱚᱢ᱾ ᱦᱮᱸ᱾ ᱩᱱᱠᱩ ᱫᱚ ᱫᱩᱲᱩᱵ ᱠᱟᱛᱮ ᱫᱚ ᱵᱟᱝᱟ, ᱛᱤᱸᱜᱩ ᱠᱟᱛᱮ᱾ ᱛᱤᱸᱜᱩ ᱠᱟᱛᱮ᱾ ᱭᱟ, ᱟᱵᱚ ᱫᱚ ᱟᱹᱰᱤ ᱞᱮᱠᱟᱱ ᱱᱟᱱᱟ ᱦᱩᱱᱟᱹᱨ ᱵᱚ ᱡᱚᱢᱮᱜᱼᱟ᱾ ᱟᱲᱟᱜ ᱥᱟᱠᱟᱢ᱾ ᱟᱲᱟᱜ ᱥᱟᱠᱟᱢ, ᱨᱟᱱ ᱢᱩᱨᱜᱟᱹᱱ ᱡᱚᱛᱚᱣᱟᱜ ᱵᱚ ᱡᱚᱢ ᱠᱟᱜ ᱠᱟᱱᱟ᱾ ᱦᱮᱸ᱾ ᱟᱵᱚ ᱫᱚ ᱵᱩᱨᱩ ᱦᱟᱨᱟ ᱨᱮᱱᱟᱜ ᱯᱤᱛᱟᱹᱲᱩ ᱦᱚᱸᱢ ᱡᱚᱢ ᱠᱟᱜ ᱠᱟᱱᱟ᱾ ᱦᱳᱭ᱾ ᱟᱪᱪᱷᱟ, ᱟᱢ ᱡᱩᱫᱤ ᱛᱤᱸᱜᱩ ᱠᱟᱛᱮᱢ ᱨᱟᱪᱟᱭᱟ, ᱮᱱᱠᱷᱟᱱ ᱚᱱᱟ ᱵᱷᱤᱴᱟᱢᱤᱱ ᱫᱚ ᱚᱠᱟ ᱞᱮᱠᱟᱛᱮ ᱪᱟᱞᱟᱜᱼᱟ? ᱵᱟᱭ ᱧᱟᱢ ᱫᱟᱲᱮᱭᱟᱜᱼᱟ᱾ ᱧᱮᱞ ᱢᱮ, ᱦᱮᱸ᱾ ᱰᱟᱠᱛᱚᱨ ᱠᱷᱟᱱᱟᱢ ᱪᱟᱞᱟᱜ ᱠᱟᱱ ᱨᱮᱦᱚᱸ, ᱦᱳᱭ᱾ ᱰᱟᱠᱛᱚᱨ ᱪᱮᱫ ᱮ ᱢᱮᱛᱟᱢᱟ? "ᱮᱭ ᱵᱩᱴᱠᱟ ᱜᱟ ᱠᱷᱟᱭᱵᱚ ᱥᱚᱠᱟᱲᱮ ᱠᱷᱟᱞᱤ ᱯᱮᱴ ᱨᱮ ᱩᱥᱩᱢ ᱯᱟᱬᱤ ᱥᱟᱝ ᱨᱮ᱾" ᱦᱮᱸ᱾ ᱟᱨᱦᱚᱸᱭ ᱢᱮᱛᱟᱢᱟ, ᱨᱟᱛᱤ ᱨᱮ ᱠᱷᱟᱭ ᱥᱟᱭᱞᱟ ᱯᱚᱨᱮ ᱢᱮᱛᱟᱢᱟᱭ ᱥᱮ ᱥᱩᱭᱞᱟ ᱟᱜᱽᱨᱮ ᱢᱮᱱᱮᱜᱼᱟ, ᱩᱥᱩᱢ ᱯᱟᱬᱤ ᱥᱟᱝ ᱨᱮ ᱠᱷᱟᱭᱵᱚ᱾ ᱦᱳᱭ, ᱩᱨᱜᱩᱢ ᱫᱟᱜ ᱥᱟᱞᱟᱜ᱾ ᱱᱮᱛᱟᱨ ᱵᱟᱹᱦᱩ ᱠᱩᱲᱤ ᱫᱚ ᱩᱥᱩᱢ ᱯᱟᱬᱤ ᱫᱚᱠᱚ ᱧᱟᱢᱮᱫ ᱛᱮ? ᱩᱨᱜᱩᱢ ᱫᱟᱜ ᱢᱟ ᱵᱟᱠᱚ ᱧᱟᱢᱮᱫ᱾ ᱩᱨᱜᱩᱢ ᱫᱟᱜ ᱵᱟᱠᱚ ᱧᱟᱢᱮᱜᱼᱟ᱾ ᱥᱮᱫᱟᱭ ᱵᱩᱰᱷᱤ ᱮᱨᱟ ᱠᱚ ᱛᱟᱦᱮᱸ ᱠᱟᱱᱟ ᱴᱷᱤᱠ᱾ ᱩᱱᱠᱩ ᱫᱚ ᱛᱤᱸᱜᱩ ᱠᱟᱛᱮ, ᱮᱱᱠᱷᱟᱱ ᱩᱥᱩᱢ ᱯᱟᱬᱤ ᱢᱟ ᱵᱷᱟᱹᱭ ᱡᱟᱸᱜᱟ ᱡᱟᱸᱜᱟ ᱛᱮ ᱟᱬᱜᱚᱱ ᱜᱮᱭᱟ᱾ ᱟᱨ ᱚᱠᱟᱨᱮ ᱵᱟᱛ ᱵᱮᱢᱟᱨ ᱧᱟᱢᱮ? ᱵᱟᱛ ᱵᱮᱢᱟᱨ ᱫᱚ ᱟᱡ ᱛᱮᱜᱮ ᱪᱟᱵᱟᱜᱼᱟ, ᱨᱟᱱ ᱠᱚ ᱡᱚᱢ ᱵᱟᱝ ᱦᱩᱭᱩᱜᱼᱟ᱾ ᱟᱪᱪᱷᱟ, ᱟᱪᱪᱷᱟ᱾ ᱱᱚᱜᱼᱚ ᱱᱚᱝᱠᱟ᱾ ᱟᱨ ᱵᱟᱲᱟᱭ ᱠᱷᱟᱱᱮᱢ ᱨᱟᱱ ᱠᱟᱱᱟ ᱵᱩᱨᱩ ᱯᱟᱛᱟᱞ ᱜᱟᱹᱨᱩ, ᱦᱳᱭ᱾ ᱵᱟᱝ ᱠᱷᱟᱱᱮᱢ ᱫᱚᱥᱟ ᱥᱟᱹᱨᱤ ᱵᱟᱲᱜᱮ ᱮᱥᱮᱫ ᱯᱩᱨᱩ᱾ ᱯᱩᱨᱩ᱾ ᱪᱮ ᱵᱟᱝᱟ? ᱥᱟᱹᱨᱤ ᱜᱮ᱾ ᱞᱟᱹᱭᱟᱢ ᱠᱟᱹᱱᱟᱹᱧ, ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱠᱷᱩᱞᱟᱹᱭᱟᱠᱚ᱾ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱨ ᱜᱤᱫᱽᱨᱟᱹ ᱢᱟᱢᱟ ᱠᱷᱟᱹᱛᱤᱨ ᱠᱩᱲᱤ ᱡᱟᱹᱠᱤᱴ ᱫᱚᱠᱚ ᱰᱷᱤᱞᱟᱹᱭ᱾ ᱵᱟᱭ ᱰᱷᱤᱞᱟᱹ ᱞᱮᱠᱷᱟᱱ ᱜᱤᱫᱽᱨᱟᱹ ᱢᱤᱫ ᱨᱟᱦᱟᱭ ᱨᱟᱜᱽ ᱫᱚ᱾ ᱦᱮᱸ᱾ ᱚᱱᱮᱧ ᱢᱮᱱᱮᱫ ᱞᱮᱠᱟ᱾ ᱦᱮᱸ᱾ ᱦᱟᱯᱮ ᱠᱩᱲᱤ ᱞᱟᱝ ᱥᱮᱨᱮᱧ ᱥᱮᱨᱮᱧ ᱧᱚᱜ ᱟᱹᱠᱤᱱ ᱢᱮ᱾ ᱟᱹᱰᱤ ᱜᱟᱱ ᱡᱷᱟᱹᱞᱚᱜ ᱠᱟᱱᱟ ᱵᱟᱠᱷᱟᱱ᱾ ᱦᱟᱺᱰᱤ ᱧᱩ ᱛᱮᱢ ᱥᱟᱺᱰᱤᱭᱟ, ᱮᱨᱟ ᱛᱟᱢᱮ ᱨᱟᱺᱰᱤᱭᱟ, ᱛᱟᱭᱚᱢ ᱵᱤᱫᱟᱹᱞ ᱜᱤᱫᱽᱨᱟᱹ ᱫᱚᱠᱚ ᱛᱟᱞᱟ ᱴᱟᱺᱰᱤᱭᱟ, ᱛᱟᱭᱚᱢ ᱵᱤᱫᱟᱹᱞ ᱜᱤᱫᱽᱨᱟᱹ ᱫᱚᱠᱚ ᱛᱟᱞᱟ ᱴᱟᱺᱰᱤᱭᱟ᱾ ᱦᱟᱺᱰᱤ ᱧᱩ ᱛᱮᱢ ᱥᱟᱺᱰᱤᱭᱟ, ᱮᱨᱟ ᱛᱟᱢᱮ ᱨᱟᱺᱰᱤᱭᱟ, ᱛᱟᱭᱚᱢ ᱵᱤᱫᱟᱹᱞ ᱜᱤᱫᱽᱨᱟᱹ ᱫᱚᱠᱚ ᱛᱟᱞᱟ ᱴᱟᱺᱰᱤᱭᱟ, ᱛᱟᱭᱚᱢ ᱵᱤᱫᱟᱹᱞ ᱜᱤᱫᱽᱨᱟᱹ ᱫᱚᱠᱚ ᱛᱟᱞᱟ ᱴᱟᱺᱰᱤᱭᱟ᱾ ᱫᱤᱱᱤ ᱫᱤᱱᱤᱧ ᱢᱟᱱᱟᱢᱟ, ᱫᱤᱱ ᱜᱮ ᱵᱟᱢ ᱟᱸᱡᱚᱢᱟ, ᱵᱩᱞ ᱠᱟᱛᱮ ᱦᱟᱱᱟ ᱱᱟᱣᱟ ᱫᱚᱢ ᱵᱟᱱᱟᱢᱟ, ᱵᱩᱞ ᱠᱟᱛᱮ ᱦᱟᱱᱟ ᱱᱟᱣᱟ ᱫᱚᱢ ᱵᱟᱱᱟᱢᱟ᱾ ᱫᱤᱱ ᱫᱤᱱᱤᱧ ᱢᱟᱱᱟᱢᱟ, ᱫᱤᱱ ᱜᱮ ᱵᱟᱢ ᱟᱸᱡᱚᱢᱟ, ᱵᱩᱞ ᱠᱟᱛᱮ ᱦᱟᱱᱟ ᱱᱟᱣᱟ ᱫᱚᱢ ᱵᱟᱱᱟᱢᱟ, ᱵᱩᱞ ᱠᱟᱛᱮ ᱵᱩᱞ ᱦᱚᱲ ᱫᱚ ᱵᱚᱭᱦᱟ ᱵᱤᱥᱟᱥᱟᱭ ᱢᱮ, ᱟᱹᱰᱤ ᱛᱮᱫ ᱟᱹᱰᱤ ᱦᱩᱸᱥᱤᱭᱟᱹᱨ᱾ ᱦᱮᱸ᱾ ᱟᱨ ᱵᱩᱞ ᱦᱚᱲ ᱫᱚᱭ ᱱᱮᱭᱟᱣ ᱟᱠᱟᱱ ᱠᱷᱟᱱ ᱟᱹᱛᱠᱤᱨ ᱚᱰᱚᱠᱟᱭ ᱦᱟᱹᱛᱤᱭᱟᱹᱨ᱾ ᱦᱟᱹᱛᱤᱭᱟᱹᱨ᱾ ᱦᱟᱺᱰᱤ ᱯᱟᱹᱨᱣᱟᱹ ᱧᱩ ᱫᱚ ᱠᱚᱲᱟ ᱟᱹᱰᱤ ᱫᱤᱱ ᱵᱟᱠᱚ ᱥᱟᱨᱟᱣ᱾ ᱦᱳᱭ᱾ ᱵᱟᱹᱭ ᱵᱟᱹᱭ ᱛᱮ ᱧᱮᱞ ᱠᱚᱢ ᱵᱟᱹᱠᱤ ᱦᱟᱺᱰᱤ ᱯᱟᱹᱨᱣᱟᱹ ᱧᱩ ᱦᱚᱲ ᱫᱚ ᱛᱤ ᱡᱟᱸᱜᱟ ᱠᱚᱦᱚᱸ ᱵᱷᱟᱨᱟᱣ᱾ ᱵᱷᱟᱨᱟᱣᱟ᱾ ᱵᱟᱹᱠᱤ ᱱᱚᱣᱟ ᱠᱟᱛᱷᱟᱢ ᱢᱮᱱ ᱞᱮᱠᱷᱟᱱ ᱫᱚᱦᱚᱭᱟᱠᱚ ᱟᱢ ᱪᱮᱛᱟᱱ ᱨᱮ ᱨᱟᱹᱜᱤ᱾ ᱦᱳᱭ᱾ ᱟᱨ ᱪᱮᱫ ᱞᱮᱠᱟᱢ ᱢᱮᱱ ᱞᱮᱠᱷᱟᱱ ᱛᱚᱵᱮ ᱯᱟᱹᱨᱣᱟᱹ ᱧᱩ ᱫᱚᱠᱚ ᱵᱟᱹᱜᱤ? ᱵᱟᱠᱚ ᱵᱟᱹᱜᱤᱭᱟ᱾ ᱟᱨ ᱵᱩᱞᱩᱜ ᱦᱮᱨᱮᱞ ᱫᱚᱭ ᱵᱮᱱᱟᱣᱟ ᱵᱟᱹᱠᱤ ᱚᱲᱟᱜ ᱵᱷᱤᱛᱨᱤ ᱨᱮ ᱢᱤᱫ ᱧᱤᱫᱟᱹ ᱨᱮ ᱟᱦᱟᱨ᱾ ᱦᱳᱭ᱾ ᱟᱨ ᱵᱩᱞᱩᱜ ᱦᱮᱨᱮᱞ ᱜᱮᱠᱚ ᱯᱟᱲᱟᱜ ᱠᱟᱱᱟ ᱮᱨᱟ ᱴᱷᱮᱱ ᱠᱷᱚᱱ ᱦᱚᱸ ᱯᱟᱦᱟᱨ᱾ ᱡᱳᱨᱮ ᱵᱩᱞ ᱠᱚᱜ ᱠᱷᱟᱱ ᱫᱚ ᱯᱟᱦᱟᱨᱮ ᱨᱮᱦᱚᱸ ᱩᱱᱤ ᱢᱟ ᱵᱟᱭ ᱴᱷᱤᱠᱟᱹᱭ ᱫᱚ, ᱚᱠᱟ ᱨᱮ ᱪᱚ ᱯᱟᱞᱮᱧ ᱩᱨᱩᱫ ᱯᱩᱴᱩᱨ ᱟᱠᱟᱱ᱾ ᱦᱮᱸ᱾ ᱵᱟᱭ ᱴᱷᱤᱠᱟᱹ ᱫᱟᱲᱮᱭᱟᱜᱼᱟ, ᱞᱟᱹᱭᱟᱢ ᱠᱟᱹᱱᱟᱹᱧ᱾ ᱟᱫᱚ ᱟᱪᱪᱷᱟ, ᱟᱢ ᱫᱚ ᱱᱚᱝᱠᱟ ᱥᱮᱨᱮᱧ ᱠᱚᱫᱚ ᱢᱤᱫᱴᱟᱝ ᱜᱟᱱ ᱥᱮᱨᱮᱧᱟ ᱪᱮ ᱛᱟᱞᱟᱝ ᱵᱟᱝ? ᱟᱢᱟᱜ ᱡᱚᱛᱚᱣᱟᱜ ᱥᱮᱨᱮᱧᱮᱢ ᱵᱟᱰᱟᱭ ᱫᱚ᱾ ᱤᱧ? ᱦᱮᱸ᱾ ᱵᱟᱝ, ᱰᱷᱮᱨ ᱵᱟᱹᱧ ᱵᱟᱰᱟᱭᱟ ᱤᱧ ᱫᱚ᱾ ᱵᱟᱝ᱾ ᱰᱷᱮᱨ ᱵᱟᱹᱧ ᱪᱮᱫ ᱞᱟᱜᱼᱟ᱾ ᱦᱳᱭ, ᱢᱤᱫᱴᱟᱝ ᱜᱟᱱ ᱨᱮᱦᱚᱸ ᱥᱮᱨᱮᱧ ᱢᱮ ᱛᱟᱞᱟᱝ᱾ ᱤᱧ? ᱦᱮᱸ᱾ ᱭᱟ, ᱟᱞᱚᱢ ᱥᱮᱨᱮᱧ ᱦᱚᱪᱚᱧᱟ, ᱤᱧ ᱜᱟᱱᱟ ᱪᱮ ᱵᱟᱝᱟ? ᱜᱟᱱᱟᱢ᱾ ᱟᱪᱪᱷᱟ, ᱪᱮᱫ ᱤᱧ ᱥᱮᱨᱮᱧᱟ? ᱫᱚᱝ ᱪᱮ ᱞᱟᱜᱽᱬᱮ? ᱩᱲᱤᱭᱟᱹ ᱪᱮ ᱦᱤᱱᱫᱤ? ᱦᱤᱱᱫᱤ ᱨᱮᱦᱚᱸ ᱥᱮᱨᱮᱧ ᱢᱮᱥᱮ᱾ ᱚᱱᱠᱟᱱᱟᱜ ᱪᱟᱢ ᱥᱮᱨᱮᱧ ᱦᱚᱪᱚᱧᱟ? ᱟᱢ ᱢᱟ ᱡᱚᱛᱚᱣᱟᱜ ᱮᱢ ᱵᱟᱲᱟᱭ ᱫᱚ᱾ ᱦᱤᱱᱫᱤ ᱥᱮᱨᱮᱧ ᱤᱧ ᱥᱮᱨᱮᱧᱟ᱾ ᱦᱮᱸ᱾ ᱟᱪᱪᱷᱟ, ᱢᱤᱫᱴᱟᱝ ᱤᱧ ᱥᱮᱨᱮᱧᱟ᱾ ᱦᱮᱸ᱾ ᱥᱩᱯᱟᱨ ᱦᱤᱴ ᱫᱷᱟᱨᱟ ᱤᱧ ᱥᱮᱨᱮᱧᱟ᱾ ᱦᱤᱱᱫᱤ ᱥᱮᱨᱮᱧ᱾ ᱟᱪᱪᱷᱟ᱾ ᱟᱨᱮ ᱩᱲ ᱜᱟᱭᱟ ᱯᱷᱟᱨ ᱯᱷᱟᱨ ᱨᱮ, ᱮᱛᱟᱝ ᱫᱟᱹᱨᱭᱟᱹ ᱦᱟᱜ ᱯᱷᱟᱨ ᱯᱷᱟᱨ ᱨᱮ, ᱯᱩᱴᱩᱨ ᱜᱮᱛᱟᱢ, ᱯᱩᱴᱩᱨ ᱜᱮᱛᱟᱢ, ᱯᱩᱴᱩᱨ ᱜᱮᱛᱟᱢ, ᱯᱩᱴᱩᱨ ᱜᱮᱛᱟᱢ᱾ ᱟᱨᱮ ᱩᱲ ᱜᱟᱭᱟ ᱯᱷᱟᱨ ᱯᱷᱟᱨ ᱨᱮ, ᱮᱛᱟᱝ ᱫᱟᱹᱨᱭᱟᱹ ᱦᱟᱜ ᱯᱷᱟᱨ ᱯᱷᱟᱨ ᱨᱮ, ᱯᱩᱴᱩᱨ ᱜᱮᱛᱟᱢ᱾ ᱱᱚᱣᱟ ᱫᱚ ᱦᱤᱱᱫᱤ ᱥᱮᱨᱮᱧ᱾ ᱥᱮᱫᱟᱭᱟᱜ ᱠᱟᱱᱟ᱾ ᱟᱪᱪᱷᱟ, ᱡᱚᱲ ᱡᱚᱲ ᱠᱚ ᱥᱮᱨᱮᱧ ᱫᱚᱠᱚ ᱢᱮᱱ ᱫᱚ᱾ ᱦᱮᱸ᱾ ᱟᱨ ᱢᱤᱫᱴᱟᱝ ᱦᱤᱱᱫᱤ ᱛᱮᱢ ᱥᱮᱨᱮᱧᱟ᱾ ᱟᱨᱦᱚᱸ? ᱟᱨ ᱢᱤᱫᱴᱟᱝ ᱥᱮᱨᱮᱧ ᱢᱮ, ᱟᱫᱚ ᱩᱱᱟᱹᱜ ᱰᱷᱮᱨ ᱪᱮᱭᱟ? ᱟᱹᱰᱤ ᱜᱟᱱ ᱵᱟᱹᱧ ᱥᱮᱨᱮᱧ ᱦᱚᱪᱚ ᱢᱮᱭᱟ᱾ ᱟᱨ ᱢᱤᱫᱴᱟᱝ ᱥᱩᱢᱩᱝ᱾ ᱦᱮᱸ? ᱚᱠᱟᱧ ᱥᱮᱨᱮᱧᱟ? ᱟᱪᱪᱷᱟ᱾ ᱫᱮᱠᱷᱟ ᱦᱮ ᱯᱟᱹᱦᱤᱞ ᱥᱩᱱᱵᱟᱨ, ᱜᱟᱛᱮ ᱫᱚ ᱯᱟᱹᱨᱣᱟᱹᱭ ᱠᱟᱨᱵᱟᱨ, ᱴᱷᱤᱠᱟ ᱢᱟᱞᱟᱝ, ᱴᱷᱤᱠᱟ ᱢᱟᱞᱟᱝ, ᱫᱮᱠᱷᱟ ᱦᱮ ᱯᱟᱹᱦᱤᱞ ᱥᱩᱨᱵᱟᱨ, ᱜᱟᱛᱮ ᱫᱚ ᱦᱟᱺᱰᱤ ᱠᱟᱨᱵᱟᱨ, ᱴᱷᱤᱠᱟ ᱢᱟᱞᱟᱝ, ᱴᱷᱤᱠᱟ ᱢᱟᱞᱟᱝ, ᱴᱷᱤᱠᱟ ᱢᱟᱞᱟᱝ᱾ ᱢᱟᱱᱮ ᱡᱚᱛᱚ ᱜᱮ ᱦᱤᱱᱫᱤ ᱢᱟᱱᱮ ᱥᱮᱨᱮᱧ᱾ ᱵᱟᱡᱟᱣ ᱥᱚᱦᱚᱧ ᱪᱮᱫ ᱟᱠᱟᱫ ᱤᱧ ᱫᱚ᱾ ᱯᱩᱨᱟᱹᱢ ᱪᱮᱫ ᱟᱠᱟᱫ? ᱱᱟᱣᱟ, ᱱᱚᱣᱟᱧ ᱥᱟᱵ ᱟᱠᱟᱫᱟ, ᱱᱟᱣᱟ ᱨᱩ ᱫᱚᱧ ᱵᱮᱜᱚᱜ ᱠᱟᱱᱟ, ᱚᱱᱟᱛᱮ ᱢᱚᱪᱟ ᱛᱮᱜᱮᱧ ᱨᱩ ᱛᱟᱨᱟ ᱠᱟᱜ ᱠᱟᱱᱟ᱾ ᱤᱧ ᱦᱚᱸ ᱵᱟᱲᱟᱭ ᱫᱩᱧ ᱵᱟᱲᱟᱭ ᱜᱮᱭᱟ᱾ ᱦᱮᱸ᱾ ᱤᱧ ᱦᱚᱸ ᱵᱟᱲᱟᱭ ᱫᱩᱧ ᱵᱟᱲᱟᱭ ᱜᱮᱭᱟ᱾ ᱟᱫᱚ ᱱᱚᱝᱠᱟᱱᱟᱜ ᱫᱚ ᱤᱧ ᱫᱚ ᱵᱟᱝᱟ, ᱤᱧ ᱫᱚ ᱩᱲᱤᱭᱟᱹ ᱫᱷᱟᱨᱟ ᱠᱚᱛᱮᱧ ᱵᱟᱲᱟᱭᱟ᱾ ᱟᱵᱚ ᱱᱚᱣᱟ ᱵᱩᱨᱩ ᱠᱚᱪᱟ ᱨᱮᱭᱟᱜ᱾ ᱟᱫᱚ ᱛᱮᱞᱟ ᱱᱟᱹᱠᱤᱱ ᱠᱩᱲᱤ ᱵᱟᱹᱠᱤᱱ ᱛᱮᱞᱟ ᱠᱮᱫᱟ᱾ ᱛᱮᱞᱟ ᱠᱮᱫ, ᱟᱞᱚᱢ ᱟᱴ ᱠᱤᱱᱟ᱾ ᱦᱮᱸ᱾ ᱵᱟᱠᱷᱟᱱ ᱤᱧ ᱦᱚᱸᱧ ᱥᱮᱨᱮᱧ ᱜᱮᱭᱟ᱾ ᱪᱟᱸᱜᱩ ᱜᱷᱟᱣ ᱜᱷᱟᱣ ᱱᱟᱹᱱᱤ, ᱪᱟᱸᱜᱩ ᱜᱷᱟᱣ ᱜᱷᱟᱣ, ᱪᱟᱞ ᱱᱤᱱᱤ ᱱᱟᱴ ᱠᱚᱨᱚᱛᱮ ᱵᱮᱲᱟ ᱛᱷᱟᱣ ᱛᱷᱟᱣ, ᱪᱟᱞ ᱱᱟᱹᱱᱤ ᱱᱟᱴ ᱠᱚᱨᱚᱛᱮ ᱵᱮᱲᱟ ᱛᱷᱟᱣ ᱛᱷᱟᱣ, ᱪᱟᱸᱜᱩ ᱜᱷᱟᱣ ᱜᱷᱟᱣ ᱱᱟᱹᱱᱤ, ᱪᱟᱸᱜᱩ ᱜᱷᱟᱣ ᱜᱷᱟᱣ, ᱪᱟᱞ ᱱᱟᱹᱱᱤ ᱱᱟᱴ ᱠᱚᱨᱚᱛᱮ ᱵᱮᱲᱟ ᱛᱷᱟᱣ ᱛᱷᱟᱣ᱾ ᱧᱮᱞᱮᱭᱟ, ᱤᱧ ᱦᱚᱸᱧ ᱵᱟᱲᱟᱭ ᱜᱮᱭᱟ᱾ ᱵᱩᱨᱩ ᱠᱚᱪᱟ ᱨᱮᱱᱟᱜ ᱮᱢ ᱥᱮᱨᱮᱧ ᱠᱮᱫᱟ᱾ ᱩᱲᱤᱭᱟ ᱛᱮᱦᱚᱸᱧ ᱵᱟᱲᱟᱭ ᱜᱮᱭᱟ᱾ ᱩᱲᱤᱭᱟ ᱛᱮᱦᱚᱸᱧ ᱵᱟᱲᱟᱭ ᱜᱮᱭᱟ᱾ ᱟᱪᱪᱷᱟ᱾ ᱠᱚᱪᱮ ᱠᱚᱪᱮ ᱦᱚᱨᱟᱥᱤ, ᱢᱩᱞᱩᱡ ᱢᱩᱞᱩᱡ ᱞᱟᱸᱫᱟ, ᱪᱷᱮᱢᱮᱠ ᱪᱷᱮᱢᱮᱠ ᱛᱟᱲᱟᱢ᱾ ᱦᱳᱭ, ᱦᱳᱭ᱾ ᱠᱚᱪᱮ ᱠᱚᱪᱮ ᱦᱚᱨᱟᱥᱤ, ᱢᱩᱞᱩᱡ ᱢᱩᱞᱩᱡ ᱞᱟᱸᱫᱟ, ᱪᱷᱮᱢᱮᱠ ᱪᱷᱮᱢᱮᱠ ᱛᱟᱲᱟᱢ᱾ ᱦᱮᱸ᱾ ᱡᱟᱦᱟᱸᱭ ᱠᱚᱲᱟᱭ ᱧᱮᱞᱮ, ᱢᱚᱱᱮ ᱛᱟᱭ ᱵᱟᱹᱲᱤᱡᱚᱜᱼᱟ᱾ ᱡᱟᱦᱟᱸᱭ ᱠᱚᱲᱟᱭ ᱧᱮᱞᱮ, ᱢᱚᱱᱮ ᱛᱟᱭ ᱵᱟᱹᱲᱤᱡᱚᱜᱼᱟ᱾ ᱟᱹᱰᱤ ᱠᱚᱰᱟ ᱥᱮᱨᱮᱧ ᱜᱮᱭᱟ᱾ ᱱᱚᱣᱟ ᱫᱚ ᱩᱲᱤᱭᱟᱹ ᱛᱮ᱾ ᱩᱲᱤᱭᱟᱹ ᱛᱮ᱾ ᱦᱳᱭ᱾ ᱟᱪᱪᱷᱟ, ᱡᱚᱛᱚᱣᱟᱜ ᱜᱮ ᱚᱱᱠᱟ ᱢᱟᱢ ᱵᱟᱲᱟᱭᱟ᱾ ᱦᱮᱸ᱾ ᱟᱪᱪᱷᱟ, ᱨᱟᱜ ᱮᱢ ᱵᱟᱲᱟᱭᱟ ᱪᱮ ᱵᱟᱝᱟ ᱤᱝᱞᱤᱥ ᱛᱮ? ᱟᱹᱰᱤ ᱟᱸᱴᱟᱜ ᱭᱟᱢ ᱞᱟᱹᱭᱟᱹᱧ ᱠᱟᱱᱟ᱾ ᱦᱳᱭ, ᱤᱱᱟᱹᱜᱮ ᱞᱟᱹᱭ ᱢᱮᱥᱮ᱾ ᱪᱮᱫ ᱫᱚᱧ ᱪᱮᱫ ᱞᱟᱜ, ᱤᱧ ᱫᱚ ᱚᱞ ᱠᱚᱫᱚ ᱵᱟᱹᱧ ᱚᱞ ᱟᱠᱟᱫ ᱛᱟᱞᱟᱝ᱾ ᱦᱮᱸ᱾ ᱮᱱ ᱦᱚᱲ ᱧᱮᱞᱛᱮ ᱪᱮᱫᱚᱜ ᱥᱟᱱᱟᱧ ᱠᱟᱱ ᱛᱟᱦᱮᱱ ᱜᱮ, ᱚᱱᱟ ᱟᱪᱪᱷᱟ᱾ ABCD ᱯᱩᱱᱭᱟᱹ ᱜᱤᱧ ᱪᱮᱫ ᱞᱟᱜᱼᱟ᱾ ᱦᱮᱸ᱾ ᱛᱟᱭᱚᱢ ᱮᱱᱦᱚᱸ ᱤᱝᱞᱤᱥ ᱨᱚᱲ ᱢᱟ ᱪᱮᱫᱚᱜ ᱥᱟᱱᱟᱧ ᱠᱟᱱ ᱜᱮᱭᱟ᱾ ᱫᱤᱱ ᱦᱤᱞᱳᱜ ᱞᱟᱹᱭᱟᱢ ᱠᱟᱱᱟ, ᱢᱟᱹᱨᱤᱪᱤᱧ ᱡᱚᱢ ᱠᱮᱜᱼᱟ᱾ ᱟᱪᱪᱷᱟ᱾ ᱢᱟᱹᱨᱤᱪᱤᱧ ᱡᱚᱢ ᱠᱮᱜᱼᱟ, ᱢᱟᱹᱨᱤᱪᱤᱧ ᱡᱚᱢ ᱠᱮᱜᱼᱟ, ᱞᱟᱹᱭᱟᱢ ᱠᱟᱹᱱᱟᱹᱧ, ᱚᱱᱠᱟ ᱦᱟᱲᱦᱟᱫ ᱠᱤᱫᱤᱧᱟ᱾ ᱦᱳᱭ᱾ ᱮᱱᱦᱚᱸ ᱤᱝᱞᱤᱥ ᱨᱚᱲ ᱫᱚ ᱵᱟᱹᱧ ᱪᱮᱫ ᱫᱟᱲᱮᱭᱟᱜᱼᱟ᱾ ᱵᱟᱢ ᱪᱮᱫ ᱞᱮᱜᱼᱟ᱾ ᱢᱤᱫ ᱫᱷᱟᱣ ᱱᱚᱝᱠᱟ ᱜᱮ ᱪᱮᱫ ᱞᱮᱠᱟᱨᱤᱧ ᱪᱮᱫ ᱠᱮᱜᱼᱟ᱾ ᱦᱮᱸ᱾ ᱞᱟᱹᱭᱟᱢ ᱠᱟᱹᱱᱟᱹᱧ, ᱢᱤᱫ ᱫᱷᱟᱣ ᱱᱚᱝᱠᱟ ᱜᱮ ᱵᱟᱹᱨᱯᱟᱫᱟ ᱥᱮᱫ ᱤᱧ ᱪᱟᱞᱟᱜ ᱠᱟᱱ ᱛᱟᱦᱮᱸᱫ᱾ ᱦᱳᱭ᱾ ᱟᱵᱚ ᱱᱚᱣᱟ ᱜᱷᱟᱹᱴᱤ ᱵᱩᱨᱩ ᱨᱮ ᱢᱤᱫᱴᱟᱝ ᱵᱚᱞᱮᱨᱳ ᱜᱟᱹᱰᱤ ᱫᱚ ᱯᱟᱞᱴᱤ ᱟᱠᱟᱱᱟ᱾ ᱦᱮᱸ᱾ ᱧᱮᱞᱮᱫ ᱠᱚᱣᱟᱹᱧ, ᱚᱱᱟ ᱨᱮᱫᱚ ᱮᱠᱷᱮᱱ ᱮᱥᱮᱞ ᱮᱥᱮᱞ ᱦᱚᱲᱭᱟ ᱠᱚ ᱫᱮᱡ ᱟᱠᱟᱱ ᱫᱮᱭᱟ᱾ ᱡᱳᱨ ᱠᱚ ᱮᱥᱮᱞᱟ᱾ ᱡᱳᱨ, ᱠᱷᱟᱹᱞᱤ ᱢᱮᱫ ᱠᱚ, ᱢᱚᱪᱟ ᱠᱚ᱾ ᱞᱟᱹᱭᱟᱢ ᱠᱟᱹᱱᱟᱹᱧ, ᱱᱚᱣᱟ ᱛᱤ ᱡᱟᱸᱜᱟ ᱠᱚᱢᱟ ᱠᱷᱟᱹᱞᱤ ᱥᱟᱫᱟ ᱠᱟᱜᱚᱡᱽ ᱞᱮᱠᱟ ᱠᱚ ᱧᱮᱞᱚᱜ ᱠᱟᱱᱟ᱾ ᱩᱵ ᱠᱚ᱾ ᱩᱵ ᱠᱚᱦᱚᱸ ᱠᱚ ᱮᱥᱮᱞᱟ᱾ ᱞᱟᱹᱭᱟᱢ ᱠᱟᱹᱱᱟᱹᱧ, ᱚᱱᱠᱟ ᱠᱚ ᱵᱟᱡᱟᱣ ᱯᱩᱴᱨᱟᱹ ᱟᱠᱟᱱᱟ ᱫᱚ, ᱚᱠᱚᱭ ᱫᱚ ᱦᱚᱴᱚᱜ ᱠᱚ ᱞᱚᱴᱚᱡ ᱟᱠᱟᱱᱟ, ᱚᱠᱚᱭ ᱱᱚᱣᱟ ᱞᱮᱱᱮᱴᱮᱫ ᱠᱚᱠᱚ ᱯᱷᱚᱨᱚ ᱟᱠᱟᱱᱟ᱾ ᱟᱪᱪᱷᱟ᱾ ᱵᱟᱨᱚ ᱵᱟᱠᱟᱞᱮᱭᱟ ᱠᱚ ᱵᱟᱡᱟᱣ ᱟᱠᱟᱱᱟ ᱠᱷᱟᱹᱞᱤ᱾ ᱦᱮᱸ᱾ ᱠᱷᱟᱹᱞᱤ ᱩᱱ ᱡᱚᱦᱚᱜ ᱤᱧ ᱧᱮᱞᱮᱫ ᱠᱚᱣᱟ ᱠᱚ ᱨᱟᱜᱮᱜᱼᱟ, ᱱᱚᱝᱠᱟ ᱟᱦ, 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 ᱚᱱᱮ ᱟᱦ᱾ ᱮᱭ, ᱭᱟ, ᱢᱮᱫ, ᱟᱪᱪᱷᱟ, ᱡᱚᱨᱚ ᱢᱟᱛᱟᱢ ᱵᱟᱭ ᱡᱚᱨᱚᱜ ᱠᱟᱱ ᱫᱚ? ᱪᱮᱫ? ᱢᱮᱫ ᱫᱟᱜ᱾ ᱢᱮᱫ ᱫᱟᱜ ᱫᱚ ᱵᱟᱝᱟ, ᱟᱢᱤᱧ ᱞᱟᱹᱭᱟᱢ ᱠᱟᱱ ᱫᱚ᱾ ᱟᱢ ᱫᱚ ᱵᱟᱢ ᱨᱟᱜᱮᱜᱼᱟ? ᱵᱟᱝᱟ, ᱤᱧ ᱫᱚ ᱵᱟᱹᱧ ᱨᱟᱜᱮᱜᱼᱟ, ᱠᱷᱟᱹᱞᱤ ᱫᱟᱭᱟ ᱜᱤᱧ ᱧᱮᱞ ᱠᱮᱫ ᱠᱚᱣᱟ ᱵᱮᱪᱟᱨᱟ᱾ ᱟᱪᱪᱷᱟ᱾ ᱢᱟᱭᱟᱢ ᱠᱚ ᱡᱚᱨᱚᱜ ᱠᱟᱱᱟ, ᱦᱮᱸ᱾ ᱜᱟᱥᱟᱣ ᱵᱟᱲᱟᱜ ᱠᱟᱱᱟ ᱠᱚ᱾ ᱢᱮᱱᱮᱧ, ᱫᱩ ᱵᱟᱝ ᱨᱮᱦᱚᱸ ᱱᱩᱠᱩ ᱫᱚᱠᱚ ᱨᱟᱜᱮᱫ ᱜᱮᱭᱟ᱾ ᱵᱟᱠᱷᱟᱱ ᱢᱟᱲᱟᱝ ᱫᱚ ᱤᱝᱞᱤᱥ ᱨᱟᱜ ᱠᱚᱫᱚ ᱛᱟᱞᱟᱝ ᱵᱟᱹᱧ ᱟᱸᱡᱚᱢ ᱵᱟᱲᱟ ᱟᱠᱟᱫ ᱛᱤᱥ ᱦᱚᱸ᱾ ᱩᱱ ᱡᱚᱦᱚᱜ ᱠᱷᱚᱱᱤᱧ ᱪᱮᱫ ᱠᱮᱜᱼᱟ, ᱵᱟᱵᱟᱨᱤᱧ ᱢᱮᱱᱟ, ᱤᱝᱞᱤᱥ ᱛᱮᱫᱚ ᱱᱚᱝᱠᱟ ᱪᱮᱭᱟ ᱠᱚ ᱨᱟᱜᱟ᱾ ᱞᱟᱸᱫᱟ ᱫᱚ ᱟᱵᱚ ᱞᱮᱠᱟ ᱜᱮᱠᱚ ᱞᱟᱸᱫᱟᱭᱟ, ᱠᱤᱱᱛᱩ ᱨᱟᱜ ᱫᱚ ᱛᱟᱠᱚ ᱵᱷᱮᱜᱟᱨ ᱜᱮᱭᱟ᱾ ᱵᱷᱤᱱᱟᱹ ᱜᱮᱭᱟ᱾ ᱟᱪᱪᱷᱟ, ᱠᱩᱲᱤ ᱞᱟᱝ ᱥᱮᱨᱮᱧ ᱧᱚᱜ ᱠᱟᱱᱟ᱾ ᱦᱮᱸ᱾ ᱟᱢ ᱡᱤᱣᱤ ᱜᱟᱛᱮ ᱮᱴᱟᱜ ᱟᱹᱛᱩ, ᱤᱧ ᱡᱤᱣᱤ ᱜᱟᱛᱮ ᱮᱴᱟᱜ ᱟᱹᱛᱩ᱾ ᱤᱯᱤᱞ ᱢᱮᱱᱛᱮ ᱨᱤᱡᱷᱟᱹᱣ ᱠᱤᱫᱤᱧᱟ, ᱢᱚᱱᱮ ᱫᱚ ᱦᱟᱰᱟᱨ ᱦᱟᱰᱟᱨ᱾ ᱟᱢ ᱡᱤᱣᱤ ᱜᱟᱛᱮ ᱮᱴᱟᱜ ᱟᱹᱛᱩ, ᱤᱧ ᱢᱟ ᱡᱤᱣᱤ ᱜᱟᱛᱮ ᱮᱴᱟᱜ ᱟᱹᱛᱩ᱾ ᱤᱯᱤᱞ ᱢᱮᱱᱛᱮᱢ ᱨᱤᱡᱷᱟᱹᱣ ᱠᱤᱫᱤᱧᱟ, ᱢᱚᱱᱮ ᱫᱚ ᱦᱟᱰᱟᱨ ᱦᱟᱰᱟᱨ᱾ ᱤᱯᱤᱞ ᱢᱮᱱᱛᱮᱢ ᱨᱤᱡᱷᱟᱹᱣ ᱠᱤᱫᱤᱧᱟ, ᱢᱚᱱᱮ ᱫᱚ ᱦᱟᱰᱟᱨ ᱦᱟᱰᱟᱨ᱾ ᱟᱞᱟᱝ ᱨᱮᱭᱟᱝ ᱫᱩᱞᱟᱹᱲ ᱵᱮᱯᱟᱨ, ᱦᱟᱛᱟᱝ ᱠᱩᱢᱟᱹᱝ ᱨᱟᱭᱵᱟᱨ᱾ ᱟᱞᱟᱝ ᱨᱮᱱᱟᱝ ᱫᱩᱞᱟᱹᱲ ᱵᱮᱯᱟᱨ, ᱦᱟᱛᱚᱢ ᱠᱩᱢᱟᱹᱝ ᱨᱟᱭᱵᱟᱨ᱾ ᱪᱩᱦᱤ ᱠᱮᱜᱼᱟ ᱠᱤᱱ, ᱪᱩᱦᱤ ᱠᱮᱜᱼᱟ ᱠᱤᱱ, ᱠᱟᱛᱷᱟ ᱠᱤᱱ ᱴᱷᱟᱹᱣᱠᱟᱹ ᱠᱮᱜᱼᱟ᱾ ᱥᱟᱹᱦᱤ ᱠᱮᱜᱼᱟ ᱠᱤᱱ, ᱥᱩᱦᱤ ᱠᱮᱜᱼᱟ ᱠᱤᱱ, ᱠᱟᱛᱷᱟ ᱠᱤᱱ ᱴᱷᱟᱹᱣᱠᱟᱹ ᱠᱮᱜᱼᱟ᱾ ᱢᱟᱹᱡᱷᱤ ᱢᱚᱬᱮ ᱦᱚᱲ ᱫᱩᱲᱩᱵ ᱠᱟᱛᱮ, ᱯᱮᱨᱮ ᱞᱚᱴᱟ ᱫᱟᱜ ᱥᱟᱢᱟᱝ ᱠᱟᱛᱮ᱾ ᱠᱤᱨᱤᱧ ᱟᱠᱚ ᱯᱮᱨᱮ ᱞᱚᱴᱟ ᱢᱟᱹᱭ ᱯᱷᱟᱨᱪᱟ᱾ ᱢᱟᱹᱡᱷᱤ ᱢᱚᱬᱮ ᱦᱚᱲ ᱥᱟᱶ ᱩᱰᱩᱠ ᱠᱟᱛᱮ, ᱯᱮᱨᱮ ᱞᱚᱴᱟ ᱫᱟᱜ ᱥᱟᱢᱟᱝ ᱠᱟᱛᱮ, ᱠᱩᱞᱤ ᱠᱮᱫᱤᱧᱟ ᱠᱚ ᱯᱮᱨᱮ ᱞᱚᱴᱟ ᱫᱟᱜ ᱪᱮ ᱢᱟᱹᱭ ᱯᱷᱟᱨᱪᱟ᱾ ᱠᱩᱞᱤ ᱠᱤᱫᱤᱧᱟ ᱠᱚ ᱯᱮᱨᱮ ᱞᱚᱴᱟ ᱫᱟᱜ ᱫᱚ ᱵᱚᱰᱮᱭᱟ ᱪᱮ ᱢᱟᱹᱭ ᱯᱷᱟᱨᱪᱟ᱾ ᱠᱩᱞᱤ ᱠᱤᱫᱤᱧᱟ ᱠᱚ ᱯᱮᱨᱮ ᱞᱚᱴᱟ ᱫᱟᱜ ᱫᱚ ᱯᱷᱟᱨᱪᱟᱭᱟ ᱪᱮ ᱢᱟᱹᱭ ᱯᱷᱟᱨᱪᱟ᱾ ᱠᱩᱞᱤ ᱠᱤᱫᱤᱧᱟ ᱠᱚ ᱯᱮᱨᱮ ᱞᱚᱴᱟ ᱫᱟᱜ ᱫᱚ ᱵᱚᱰᱮᱭᱟ ᱪᱮ ᱢᱟᱹᱭ ᱯᱷᱟᱨᱪᱟ᱾ ᱠᱩᱞᱤ ᱠᱤᱫᱤᱧᱟ ᱠᱚ ᱯᱮᱨᱮ ᱞᱚᱴᱟ ᱫᱟᱜ ᱫᱚ ᱵᱚᱰᱮᱭᱟ ᱪᱮ ᱢᱟᱹᱭ ᱯᱷᱟᱨᱪᱟ᱾ ᱟᱭᱳ ᱵᱟᱵᱟ ᱠᱤᱱᱤ ᱠᱩᱥᱤᱭᱟᱠᱟᱱᱟ, ᱦᱤᱞᱤ ᱫᱟᱫᱟ ᱠᱤᱱᱤ ᱨᱟᱹᱜᱤᱭᱟᱹᱧ ᱠᱟᱱ᱾ ᱚᱱᱮ ᱛᱤᱧ ᱢᱮᱱ ᱜᱚᱫ ᱠᱮᱫ ᱞᱚᱴᱟ ᱫᱟᱜ ᱫᱚ ᱯᱷᱟᱨᱪᱟ᱾ ᱟᱭᱳ ᱵᱟᱵᱟ ᱠᱤᱱᱤ ᱠᱩᱞᱤ ᱠᱮᱭᱟ ᱡᱮ, ᱦᱤᱞᱤ ᱫᱟᱫᱟ ᱠᱤᱱᱤ ᱨᱟᱹᱜᱤᱭᱟᱹᱧ ᱠᱟᱱ᱾ ᱤᱥ ᱢᱚᱱᱮ ᱤᱧ ᱢᱮᱱ ᱜᱚᱫ ᱠᱮᱫ ᱞᱚᱴᱟ ᱫᱟᱜ ᱫᱚ ᱯᱷᱟᱨᱪᱟ᱾ ᱟᱹᱲᱤᱥ ᱠᱟᱹᱦᱤᱥ ᱤᱧ ᱢᱮᱱ ᱜᱚᱫ ᱠᱮᱫ ᱞᱚᱴᱟ ᱫᱟᱜ ᱫᱚ ᱯᱷᱟᱨᱪᱟ᱾ ᱟᱹᱲᱤᱥ ᱠᱟᱹᱦᱤᱥ ᱛᱤᱧ ᱢᱮᱱ ᱜᱚᱫ ᱠᱮᱫ ᱞᱚᱴᱟ ᱫᱟᱜ ᱫᱚ ᱯᱷᱟᱨᱪᱟ᱾ ᱯᱷᱳᱱ ᱛᱮ ᱨᱚᱯᱚᱲᱮᱢ ᱰᱟᱹᱣᱩᱴᱤᱧ ᱠᱟᱱᱟ, ᱚᱲᱟᱜ ᱠᱷᱚᱱᱮᱢ ᱟᱹᱣᱩᱴᱤᱧ ᱠᱟᱱ᱾ ᱤᱠᱷᱟᱹᱱ ᱜᱟᱛᱮ ᱠᱚ ᱩᱭᱦᱟᱹᱨ ᱛᱟᱞᱟᱝ ᱢᱮ ᱯᱮᱨᱮᱡ ᱞᱚᱴᱟ ᱫᱟᱜ ᱥᱟᱹᱠᱷᱤ᱾ ᱠᱟᱱᱟ ᱥᱮ, ᱟᱹᱭᱩᱵᱮᱢ ᱫᱟᱞ ᱛᱚᱞᱤᱧ ᱠᱟᱱ᱾ ᱛᱤᱨᱮ ᱞᱚᱴᱟ ᱫᱟᱜ ᱛᱚᱵᱤᱱ ᱫᱩᱲᱩᱡᱩ ᱛᱚᱵᱤᱱ ᱚᱰᱚᱠ ᱥᱮᱱᱚᱜ᱾ ᱞᱟᱹᱭ ᱪᱟᱞ ᱠᱟᱛᱷᱟ ᱛᱮᱢ ᱫᱩᱠᱷᱤᱭᱟᱹᱧ ᱠᱟᱱ, ᱟᱹᱭᱩᱵᱮᱢ ᱨᱚᱫᱚᱱᱤᱧ ᱠᱟᱱ᱾ ᱛᱤᱨᱮ ᱞᱚᱴᱟ ᱫᱟᱜ ᱛᱚᱵᱤᱱ ᱫᱩᱲᱩᱡᱩ ᱛᱚᱵᱤᱱ ᱚᱰᱚᱠ ᱪᱟᱞᱟᱜ᱾ ᱟᱫᱚ ᱜᱚᱢᱠᱮ ᱯᱟᱞᱮ ᱱᱟᱦᱟᱜ ᱮ ᱥᱮᱨᱮᱧ ᱧᱚᱜᱟ ᱢᱤᱫᱴᱟᱝ ᱜᱟᱱ᱾ ᱪᱮᱫ ᱠᱚᱪᱚ ᱱᱟᱦᱟᱜ ᱮ ᱟᱹᱜᱩ ᱟᱠᱟᱫ ᱩᱨᱜᱩᱢ ᱫᱷᱟᱨᱟ ᱦᱟᱸᱜ᱾ ᱡᱳᱨ ᱩᱨᱜᱩᱢᱟᱜ ᱫᱚ ᱟᱞᱚᱢ ᱞᱟᱹᱭᱟ, ᱵᱟᱠᱷᱟᱱ ᱠᱚ ᱡᱟᱹᱯᱤᱫᱟ᱾ ᱦᱮᱞᱳ, ᱟᱫᱚ ᱟᱞᱮ ᱯᱟᱦᱴᱟ ᱠᱷᱚᱱ ᱟᱨ ᱢᱤᱫᱴᱟᱝ ᱢᱩᱪᱟᱹᱫ᱾